Hello guys, good morning, welcome to the new vlog. So guys, ᱪᱮᱫ ᱞᱮᱠᱟ ᱢᱮᱱᱟᱜ ᱯᱮᱭᱟ? ᱥᱟᱱᱟᱢ ᱠᱚᱜᱮ ᱱᱟᱯᱟᱭ ᱨᱮᱯᱮ ᱛᱟᱦᱮᱸ ᱠᱚᱜᱼᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱮᱛᱚᱦᱚᱵ ᱢᱟᱲᱟᱝ ᱨᱮ ᱚᱠᱚᱭ ᱠᱚ ᱡᱩᱫᱤ ᱱᱚᱣᱟ ᱪᱮᱱᱮᱞ ᱯᱮ ᱱᱟᱣᱟ ᱜᱮ ᱠᱷᱟᱱ ᱫᱚ ᱞᱟᱭᱤᱠ ᱯᱮ, ᱥᱮᱭᱟᱨ ᱯᱮ, ᱚᱱᱟ ᱥᱟᱶ ᱥᱟᱶᱛᱮ ᱥᱟᱵᱥᱠᱨᱟᱭᱤᱵ ᱛᱚᱨᱟᱭ ᱯᱮ ᱱᱚᱣᱟ ᱪᱮᱱᱮᱞ᱾ ᱫᱮᱞᱟ ᱛᱚᱵᱮ ᱛᱮᱦᱮᱧᱟᱜ ᱵᱷᱤᱰᱤᱭᱳ ᱵᱚ ᱮᱛᱚᱦᱚᱵ ᱠᱟᱜ ᱞᱮᱜᱮ᱾ ᱦᱮᱞᱳ ᱜᱟᱭᱡ, ᱤᱧ ᱫᱚ ᱥᱴᱩᱰᱤᱭᱳ ᱨᱮ ᱦᱤᱱᱟᱹᱧᱟ᱾ ᱛᱚ ᱩᱫᱽᱲᱟ ᱨᱮᱱᱟᱜ ᱥᱴᱩᱰᱤᱭᱳ ᱨᱮ ᱦᱤᱱᱟᱹᱧᱟ᱾ ᱛᱚ ᱫᱮᱞᱟ ᱛᱚᱵᱮ ᱥᱴᱩᱰᱤᱭᱳ ᱨᱮᱭᱟᱜ ᱛᱤᱱᱟᱹᱜ ᱜᱟᱱ ᱠᱟᱹᱢᱤ ᱠᱚ ᱢᱮᱱᱟᱜ ᱟᱠᱟᱫ ᱚᱱᱟ ᱠᱚᱵᱚ ᱧᱮᱞ ᱥᱟᱸᱜᱮ ᱞᱮᱜᱮ᱾ ᱧᱮᱞ ᱢᱮ ᱯᱷᱩᱞᱳ, ᱱᱤᱛᱚᱜ ᱟᱢ ᱴᱷᱮᱱ ᱵᱟᱨᱭᱟ ᱵᱟᱨᱭᱟ ᱦᱟᱨᱟ ᱡᱩᱣᱟᱹᱱ ᱠᱚᱲᱟ, ᱢᱤᱫ ᱫᱚ ᱟᱢ ᱡᱤᱣᱤ ᱠᱷᱚᱱ ᱦᱚᱸ ᱵᱟᱹᱲᱛᱤ ᱥᱤᱵᱤᱞᱟᱢᱟᱭ, ᱟᱨ ᱢᱤᱫ ᱦᱚᱲ ᱫᱚ ᱢᱚᱞᱚᱝ ᱨᱮ ᱫᱷᱩᱲᱤ ᱥᱤᱸᱫᱩᱨ ᱮ ᱴᱤᱰᱟᱹᱜ ᱦᱩᱭ ᱠᱟᱣᱟᱫ ᱢᱮᱭᱟ᱾ ᱞᱟᱹᱭ ᱢᱮ ᱯᱷᱩᱞᱳ, ᱞᱟᱹᱭ ᱢᱮ, ᱟᱢ ᱫᱚ ᱚᱠᱚᱭᱮᱢ ᱟᱯᱱᱟᱨᱮᱭᱟ? ᱡᱟᱦᱟᱸᱭ ᱟᱢᱮ ᱠᱩᱥᱤ ᱥᱤᱵᱤᱞᱟᱢ ᱠᱟᱱᱟ ᱩᱱᱤ, ᱥᱮ ᱡᱟᱦᱟᱸᱭᱟᱜ ᱛᱤ ᱛᱮ ᱫᱷᱩᱲᱤ ᱥᱤᱸᱫᱩᱨᱮᱢ ᱦᱚᱨᱚᱜ ᱟᱠᱟᱫ ᱩᱱᱤ? ᱞᱟᱹᱭ ᱢᱮ ᱯᱷᱩᱞᱳ, ᱞᱟᱹᱭ ᱢᱮ, ᱡᱟᱦᱟᱸᱭ ᱟᱢᱮ ᱠᱩᱥᱤ ᱥᱤᱵᱤᱞᱟᱭ ᱠᱟᱱᱟ ᱩᱱᱤ, ᱥᱮ ᱡᱟᱦᱟᱸᱭᱟᱜ ᱛᱤ ᱛᱮ ᱫᱷᱩᱲᱤ ᱥᱤᱸᱫᱩᱨᱮᱢ ᱦᱚᱨᱚᱜ ᱦᱩᱭ ᱟᱠᱟᱫ ᱩᱱᱤ? ᱞᱟᱹᱭ ᱢᱮ ᱯᱷᱩᱞᱳ, ᱞᱟᱹᱭ ᱢᱮ, ᱟᱢ ᱫᱚ ᱚᱠᱚᱭᱮᱢ ᱠᱩᱥᱤ ᱥᱤᱵᱤᱞᱟᱭᱟ? ᱡᱟᱦᱟᱸᱭᱟᱜ ᱛᱤ ᱛᱮ ᱫᱷᱩᱲᱤ ᱥᱤᱸᱫᱩᱨᱮᱢ ᱦᱚᱨᱚᱜ ᱟᱠᱟᱫ ᱩᱱᱤ, ᱥᱮ ᱚᱠᱚᱭ ᱟᱢᱟᱜ ᱡᱤᱣᱤ ᱠᱷᱚᱱ ᱦᱚᱸ ᱵᱟᱹᱲᱛᱤ ᱥᱤᱵᱤᱞᱟᱢᱟᱭ ᱩᱱᱤ? ᱥᱳ ᱜᱟᱭᱡ, ᱱᱤᱛᱚᱜ ᱫᱚ ᱮᱰᱤᱴ ᱢᱟ ᱚᱫᱷᱟ ᱪᱟᱹᱞᱩ ᱟᱠᱟᱱ ᱜᱮᱭᱟ, ᱢᱤᱭᱩᱡᱤᱠ ᱵᱟᱹᱠᱤ ᱦᱮᱱᱟᱜᱼᱟ᱾ ᱢᱤᱭᱩᱡᱤᱠ ᱱᱟᱜ ᱰᱟᱞᱟᱣ ᱞᱮᱱᱠᱷᱟᱱ ᱜᱮ ᱠᱷᱩᱵ ᱥᱩᱨ ᱫᱤᱱ ᱨᱮᱜᱮ ᱱᱟᱜ ᱱᱚᱣᱟ ᱦᱚᱸ ᱨᱤᱞᱤᱡᱚᱜᱼᱟ᱾ ᱛᱚ ᱱᱚᱣᱟ ᱠᱚᱲᱟᱢ ᱠᱚᱞᱡᱟ ᱯᱨᱚᱰᱟᱠᱥᱚᱱ ᱯᱟᱦᱴᱟ ᱥᱮᱱ ᱠᱷᱚᱱ ᱱᱟᱜ ᱨᱤᱞᱤᱡᱚᱜᱼᱟ᱾ ᱛᱚ ᱱᱮᱦᱚᱨ ᱚᱱᱟ ᱪᱮᱱᱮᱞ ᱥᱟᱵᱥᱠᱨᱟᱭᱤᱵ ᱫᱚᱦᱚ ᱠᱟᱜ ᱛᱟᱵᱚᱱ ᱯᱮ ᱟᱨ ᱚᱱᱟ ᱥᱟᱶ ᱥᱟᱶᱛᱮ ᱥᱮᱭᱟᱨ ᱛᱟᱵᱚᱱ ᱯᱮ᱾ ᱛᱚ ᱫᱮᱞᱟ ᱛᱚᱵᱮ ᱱᱤᱛᱚᱜ ᱵᱟᱹᱧ ᱛᱩᱯᱩ ᱟᱠᱟᱱᱟ, ᱛᱩᱯᱩ ᱵᱟᱲᱟ ᱠᱟᱛᱮᱫ ᱱᱟᱜ ᱛᱮᱦᱮᱧ ᱥᱩᱴᱤᱝ ᱢᱮᱱᱟᱜᱼᱟ ᱢᱤᱫᱴᱮᱡ᱾ ᱛᱚ ᱛᱩᱯᱩ ᱵᱟᱲᱟ ᱠᱟᱛᱮᱫ ᱫᱟᱠᱟ ᱠᱚᱵᱚ ᱡᱚᱢ ᱨᱮᱰᱤᱜ ᱛᱮ ᱥᱩᱴᱤᱝ ᱥᱮᱫ ᱵᱚ ᱞᱟᱦᱟ ᱛᱮᱵᱚ ᱪᱟᱞᱟᱜᱼᱟ᱾ ᱫᱮᱞᱟ ᱛᱚᱵᱮ ᱛᱩᱯᱩ ᱵᱚ ᱪᱟᱞᱟᱣ ᱞᱮᱱ ᱜᱮ᱾ ᱦᱮᱞᱳ ᱜᱟᱭ, ᱛᱮᱦᱮᱧ ᱫᱚ ᱵᱨᱮᱠᱯᱷᱟᱥᱴ ᱨᱮ ᱡᱚᱢ ᱦᱩᱭᱩᱜ ᱠᱟᱱᱟ ᱨᱚᱦᱚᱲ ᱫᱟᱠᱟ ᱥᱟᱞᱟᱜ ᱛᱮ ᱰᱟᱞᱤ, ᱟᱹᱞᱩ ᱟᱨ ᱚᱱᱟ ᱥᱟᱶᱛᱮ ᱚᱱᱰᱟ ᱟᱨ ᱥᱩᱠᱩᱣᱟᱹ ᱵᱷᱟᱡᱟ᱾ ᱥᱳ ᱜᱟᱭ, ᱛᱩᱯᱩ ᱯᱷᱟᱨᱪᱟ ᱠᱟᱛᱮ ᱨᱮᱰᱤ ᱦᱩᱭᱱᱟ᱾ ᱛᱚ ᱱᱤᱛᱚᱜ ᱫᱚ ᱥᱩᱴᱤᱝ ᱪᱟᱞᱟᱣ ᱦᱩᱭᱩᱜ ᱞᱟᱹᱜᱤᱫ᱾ ᱛᱚ ᱱᱚᱰᱮᱧ ᱫᱚᱦᱚ ᱟᱠᱟᱫ ᱠᱮᱢᱨᱟ ᱵᱮᱜᱽ ᱟᱨ ᱦᱮᱞᱢᱮᱴ ᱠᱚ ᱦᱮᱱᱟᱜᱼᱟ᱾ ᱛᱚ ᱦᱟᱱᱟ ᱫᱷᱟᱨᱮ ᱜᱟᱹᱰᱤ ᱢᱮᱱᱟᱜᱼᱟ, ᱫᱮᱞᱟ ᱛᱚᱵᱮ ᱵᱚ ᱞᱟᱦᱟ ᱛᱮᱵᱚ ᱪᱟᱞᱟᱣ ᱞᱮᱱ ᱜᱮ᱾ ᱥᱳ ᱜᱟᱭ, ᱱᱤᱛᱚᱜ ᱯᱮᱴᱨᱳᱞ ᱯᱟᱢᱯ ᱨᱮ ᱯᱮᱴᱨᱳᱞ ᱫᱩᱞ ᱦᱩᱭᱱᱟ, ᱛᱚ ᱞᱟᱦᱟᱛᱮ ᱪᱟᱞᱟᱣ ᱦᱩᱭᱩᱜ ᱞᱟᱹᱜᱤᱫ᱾ ᱥᱳ ᱜᱟᱭ, ᱱᱤᱛᱚᱜ ᱞᱮ ᱥᱮᱴᱮᱨ ᱮᱱᱟ᱾ ᱛᱚ ᱱᱚᱜᱼᱚᱭ ᱞᱳᱠᱮᱥᱚᱱ ᱛᱟᱞᱮ, ᱱᱚᱝᱠᱟᱱᱟᱜ ᱞᱳᱠᱮᱥᱚᱱ ᱛᱟᱞᱮ᱾ ᱧᱮᱞ ᱞᱮᱜᱮ ᱵᱚᱱ ᱢᱟᱲᱟᱝ ᱥᱮᱫ, ᱧᱮᱞ ᱯᱮ ᱠᱚᱱᱴᱤᱱᱤᱭᱩ ᱵᱷᱤᱰᱤᱭᱳ᱾ ᱯᱚᱨᱤᱱᱟᱛᱷ ᱥᱚᱨᱮᱱ, ᱠᱚᱲᱟᱢ ᱠᱚᱞᱡᱟ ᱯᱨᱚᱰᱟᱠᱥᱚᱱ ᱨᱤᱱᱤᱡ ᱯᱨᱚᱰᱭᱩᱥᱟᱨ᱾ ᱠᱚᱲᱟᱢ ᱠᱚᱞᱡᱟ ᱯᱨᱚᱰᱟᱠᱥᱚᱱ᱾ ᱯᱨᱚᱰᱟᱠᱥᱚᱱ, ᱚᱱᱟ ᱫᱚ ᱦᱟᱸᱜ ᱟᱹᱞᱤᱧ ᱱᱤᱡᱮᱨᱟᱜ ᱪᱮᱱᱮᱞ ᱜᱮ, ᱟᱹᱞᱤᱧ ᱜᱮᱞᱤᱧ ᱪᱟᱹᱞᱩᱭᱮᱫᱼᱟ᱾ ᱛᱚ ᱛᱮᱦᱮᱧ ᱢᱟ ᱱᱚᱝᱠᱟ ᱢᱤᱫᱴᱟᱝ ᱴᱟᱴᱠᱟ ᱵᱷᱤᱛᱤᱨ ᱨᱮ ᱟᱹᱞᱤᱧ ᱦᱚᱸ ᱡᱳᱜᱟᱡᱳᱜᱽ ᱠᱟᱛᱮ ᱴᱟᱭᱤᱢ ᱴᱮᱵᱤᱞ ᱦᱚᱸ ᱚᱱᱠᱟ ᱦᱚᱭᱛᱳ ᱵᱚᱱ ᱞᱮᱴ ᱧᱚᱜ ᱟᱠᱟᱱ ᱜᱮᱭᱟ᱾ ᱯᱨᱚᱛᱷᱚᱢ ᱥᱚᱢᱚᱭ ᱛᱚ, ᱦᱳᱭ, ᱯᱨᱚᱛᱷᱚᱢ ᱥᱚᱢᱚᱭ᱾ ᱱᱚᱣᱟ ᱫᱚ ᱤᱱᱰᱤᱭᱟᱱ ᱴᱟᱭᱤᱢ᱾ ᱦᱳᱭ, ᱛᱚ ᱢᱤᱫᱴᱟᱝ ᱠᱟᱛᱷᱟ ᱟᱹᱞᱤᱧ ᱞᱤᱧ ᱞᱟᱹᱭᱟ ᱡᱮ ᱛᱮᱦᱮᱧᱟᱜ ᱱᱚᱣᱟ ᱥᱩᱴᱤᱝ ᱵᱷᱤᱛᱤᱨ ᱨᱮ ᱡᱟᱦᱟᱸ ᱜᱮ ᱟᱵᱚ ᱵᱷᱤᱛᱤᱨ ᱨᱮ ᱫᱷᱚᱨᱟ ᱡᱟᱣ ᱠᱚ ᱟᱨᱴᱤᱥᱴ ᱠᱚ ᱥᱟᱶ ᱡᱟᱦᱟᱸ ᱜᱮ ᱦᱟᱸᱜ ᱢᱤᱫᱴᱟᱝ ᱦᱩᱭ ᱟᱠᱟᱱ ᱡᱮ ᱰᱟᱭᱞᱚᱜ ᱵᱷᱤᱛᱤᱨ ᱨᱮ ᱠᱤ ᱟᱨ ᱡᱟᱦᱟᱸ ᱵᱷᱤᱛᱤᱨ ᱨᱮ ᱡᱩᱫᱤ ᱦᱚᱸ ᱚᱱᱠᱟ ᱵᱷᱩᱞ ᱛᱨᱩᱴᱤ ᱜᱟᱹᱞᱛᱤ ᱢᱮᱱᱟᱜᱼᱟ, ᱛᱚ ᱚᱱᱟ ᱠᱚᱫᱚ ᱵᱚ ᱤᱠᱟᱹ ᱤᱫᱤ ᱠᱮᱜᱼᱟ᱾ ᱪᱮᱫᱟᱜ ᱱᱚᱣᱟ ᱫᱚ ᱟᱵᱚᱣᱟᱜ ᱥᱟᱱᱛᱟᱲᱤ ᱤᱱᱰᱟᱥᱴᱨᱤ ᱠᱟᱱᱟ, ᱟᱵᱚ ᱜᱮᱵᱚ ᱞᱟᱦᱟᱭᱟ᱾ ᱥᱳ ᱜᱟᱭᱥ, ᱱᱤᱛᱚᱜ ᱫᱚ ᱟᱫᱷᱟ ᱟᱫᱷᱤ ᱥᱩᱴᱤᱝ ᱪᱟᱞᱟᱣᱮᱱ ᱜᱮᱭᱟ, ᱛᱚ ᱚᱱᱟ ᱥᱟᱶ ᱥᱟᱶᱛᱮ ᱤᱱᱟᱹᱜ ᱜᱟᱱ ᱞᱮ ᱜᱚᱴ ᱠᱟᱱᱟ ᱟᱨ ᱟᱭᱢᱟ ᱦᱚᱲ ᱱᱚᱣᱟ ᱨᱮ ᱥᱮᱞᱮᱫ ᱢᱮᱱᱟᱜ ᱠᱚᱣᱟ ᱱᱚᱣᱟ ᱥᱩᱴ ᱨᱮ᱾ ᱛᱚ ᱱᱚᱣᱟ ᱫᱚ ᱠᱷᱩᱵ ᱥᱩᱨ ᱫᱤᱱ ᱨᱮᱜᱮ ᱱᱟᱜ ᱥᱮᱴᱮᱨ ᱜᱚᱫᱚᱜᱼᱟ᱾ ᱟᱨ ᱱᱮᱦᱚᱨ ᱱᱚᱣᱟ ᱪᱮᱱᱮᱞ ᱥᱟᱵᱥᱠᱨᱟᱭᱤᱵ ᱯᱮ ᱟᱨ ᱱᱚᱝᱠᱟᱱᱟᱜ ᱟᱯᱰᱮᱴ ᱯᱮ ᱧᱟᱢ ᱫᱟᱲᱮᱭᱟᱜ ᱠᱷᱟᱱ᱾ ᱫᱮᱞᱟ ᱛᱚᱵᱮ ᱢᱟᱲᱟᱝ ᱥᱮᱫ ᱵᱚ ᱞᱟᱦᱟ ᱪᱟᱞᱟᱣ ᱞᱮᱱ ᱜᱮ᱾ ᱵᱟᱹᱵᱩ, ᱚᱠᱟᱛᱮᱢ ᱦᱮᱡ ᱞᱮᱱᱟ? ᱚᱠᱟᱛᱮᱢ ᱦᱮᱡ ᱞᱮᱱᱟ? ᱪᱮᱫ ᱪᱤᱠᱟᱹ? ᱫᱟᱬᱟᱱ ᱦᱮᱡ ᱞᱮᱱᱟ᱾ ᱫᱟᱬᱟᱱ ᱥᱮ ᱥᱩᱴᱤᱝ ᱧᱮᱞ? ᱥᱩᱴᱤᱝ᱾ ᱥᱩᱴᱤᱝ ᱧᱮᱞ, ᱦᱮᱸ? ᱟᱢ ᱦᱚᱸ ᱥᱩᱴᱤᱝ ᱧᱮᱞ᱾ ᱧᱩᱛᱩᱢ ᱪᱮᱫ ᱛᱟᱢ? ᱪᱮᱫ? ᱯᱤᱭᱟ ᱛᱟᱢ᱾ ᱟᱨ ᱱᱩᱭ ᱫᱚ ᱯᱚᱱᱭᱟ, ᱦᱮᱸ? ᱟᱢ ᱫᱚ ᱯᱚᱱᱭᱟ ᱵᱟ, ᱦᱮᱸ? ᱟᱢ ᱫᱚ? ᱰᱚᱵᱚ᱾ ᱰᱚᱵᱚ᱾ ᱟᱢ ᱫᱚ? ᱵᱩᱨᱟ᱾ ᱱᱩᱭ ᱫᱚ? ᱡᱚᱜᱚᱱ᱾ ᱟᱢ ᱫᱚ? ᱱᱩᱭ, ᱟᱢ ᱫᱚ ᱪᱮᱫ? ᱨᱟᱡᱟ᱾ ᱨᱟᱡᱟ, ᱦᱮᱸ? ᱦᱚᱸ, ᱢᱟ, ᱦᱮᱸ? ᱤᱱᱠᱟᱹ ᱜᱮ ᱛᱮᱦᱮᱧ ᱫᱚ, ᱦᱮᱸ? ᱨᱳᱞ ᱨᱮ ᱡᱟᱦᱟᱸᱭ ᱠᱤᱱ ᱛᱟᱦᱮᱸ ᱠᱟᱱᱟ, ᱨᱟᱫᱷᱤᱠᱟ ᱵᱤᱴᱤ ᱛᱟᱹᱠᱤᱱ, ᱩᱱᱠᱤᱱ ᱦᱚᱸ ᱡᱟ ᱠᱤᱱ ᱞᱟᱹᱭ ᱠᱮᱜᱼᱟ ᱱᱟᱯᱟᱭ ᱜᱮ᱾ ᱛᱚ ᱦᱟᱸᱜ ᱟᱫᱚ ᱱᱚᱣᱟ ᱢᱟ ᱯᱩᱭᱞᱩ ᱠᱟᱱ ᱛᱟᱹᱠᱤᱱᱟ, ᱟᱹᱜᱩ ᱠᱚ ᱟᱨᱦᱚᱸ ᱱᱚᱝᱠᱟ ᱡᱩᱫᱤ ᱮᱠᱥᱯᱤᱨᱤᱭᱮᱱᱥ ᱵᱟᱲᱦᱟᱜ ᱛᱟᱹᱠᱤᱱᱟ, ᱮᱱᱠᱷᱟᱱ ᱟᱨᱦᱚᱸ ᱱᱟᱯᱟᱭ ᱠᱤᱱ ᱠᱚᱨᱟᱣᱟ ᱢᱮᱱᱛᱮ ᱟᱹᱞᱤᱧᱟᱜ ᱟᱸᱥ ᱛᱟᱦᱮᱱ ᱠᱟᱱᱟ᱾ ᱛᱚ ᱟᱹᱞᱤᱧ ᱦᱚᱸ ᱞᱤᱧ ᱛᱟᱦᱮᱸ ᱠᱟᱱ ᱜᱮᱭᱟ ᱟᱡ ᱨᱮᱱ ᱠᱚ ᱟᱨᱴᱤᱥᱴ, ᱮᱱᱠᱷᱟᱱ ᱫᱚ ᱡᱟᱭᱦᱳᱠ ᱯᱷᱟᱥᱴ ᱴᱟᱭᱤᱢ ᱦᱤᱥᱟᱹᱵ ᱫᱚ ᱟᱹᱰᱤ ᱱᱟᱯᱟᱭ ᱠᱚᱨᱟᱣ ᱟᱠᱟᱫᱼᱟ᱾ ᱛᱚ ᱩᱱᱠᱤᱱ ᱥᱟᱞᱟᱜ ᱛᱮ ᱡᱟᱦᱟᱸᱭ ᱠᱤᱱ ᱦᱮᱡ ᱥᱮᱴᱮᱨ ᱟᱠᱟᱱᱟ ᱵᱟᱦᱟ ᱵᱤᱴᱤ, ᱩᱱᱠᱤᱱ ᱢᱟ ᱱᱚᱣᱟ ᱢᱟᱲᱟᱝ ᱨᱮ ᱚᱞᱨᱮᱰᱤ ᱠᱤᱱ ᱦᱮᱡ ᱦᱩᱭ ᱟᱠᱟᱱᱟ ᱥᱠᱨᱤᱱ ᱛᱮ᱾ ᱛᱚ ᱡᱚᱫᱤᱭᱳ ᱦᱟᱸᱜ ᱨᱤᱞᱤᱡᱽ ᱛᱟᱺᱜᱤ ᱨᱮ ᱢᱮᱱᱟᱜᱼᱟ, ᱮᱱᱠᱷᱟᱱ ᱩᱱᱠᱤᱱ ᱱᱚᱣᱟ ᱠᱤᱱ ᱧᱮᱞ ᱵᱟᱲᱟᱭᱮᱫ ᱛᱟᱦᱮᱸᱫ᱾ ᱛᱚ ᱦᱟᱹᱱᱠᱩ ᱠᱚ ᱥᱟᱞᱟᱜ ᱠᱟᱹᱢᱤ ᱨᱮᱱᱟᱜ ᱢᱤᱫᱴᱮᱱ ᱡᱚ ᱟᱫᱚᱵ ᱠᱟᱭᱫᱟ᱾ ᱛᱚ ᱢᱤᱫᱴᱮᱱ ᱠᱟᱛᱷᱟ ᱱᱚᱰᱮ ᱞᱤᱧ ᱞᱟᱹᱭᱟ, ᱟᱞᱵᱚᱢ ᱟᱨ ᱥᱴᱳᱨᱤ ᱵᱷᱤᱛᱤᱨ ᱨᱮᱫᱚ ᱟᱹᱰᱤ ᱜᱟᱱ ᱟᱠᱟᱥ ᱯᱟᱛᱟᱞ ᱯᱟᱨᱛᱷᱚᱠᱠᱚ ᱢᱮᱱᱟᱜᱼᱟ᱾ ᱛᱚ ᱱᱚᱣᱟ ᱠᱷᱚᱱᱟᱜ ᱫᱚ ᱦᱟᱱᱟ ᱫᱚ ᱠᱟᱹᱴᱤᱡ ᱠᱚᱥᱴᱚ ᱫᱚ ᱦᱟᱸᱜ ᱠᱚᱥᱴᱚ ᱧᱚᱜ ᱜᱮᱭᱟ ᱟᱹᱞᱤᱧᱟᱜ ᱵᱩᱡᱷᱟᱹᱣ ᱫᱚ᱾ ᱪᱮᱫᱟᱜ ᱟᱹᱞᱤᱧ ᱦᱚᱸ ᱱᱚᱣᱟ ᱫᱚ ᱫᱤᱨᱜᱷᱚ 3 ᱥᱟᱞ ᱦᱩᱭᱱᱟ ᱱᱚᱣᱟ ᱨᱮ ᱢᱮᱱᱟᱜ ᱞᱤᱧᱟ᱾ ᱛᱚ ᱟᱞᱵᱚᱢ ᱦᱚᱸ ᱢᱤᱫᱴᱮᱱ ᱦᱟᱱᱟ ᱫᱚ ᱦᱩᱭᱩᱜ ᱠᱟᱱᱟ ᱢᱩᱠᱷᱚᱥᱛᱚ, ᱱᱚᱣᱟ ᱫᱚ ᱦᱩᱭᱩᱜ ᱠᱟᱱᱟ ᱦᱟᱱᱟ ᱟᱞᱵᱟᱢ ᱞᱤᱧ ᱨᱤᱞᱤᱡᱽ ᱞᱮᱫ ᱛᱟᱹᱞᱤᱧᱟ, ᱚᱱᱟ ᱞᱤᱧ ᱰᱤᱞᱤᱴ ᱨᱩᱣᱟᱹᱲ ᱠᱟᱜᱼᱟ᱾ ᱯᱨᱚᱵᱞᱮᱢ ᱤᱫᱤ ᱠᱟᱛᱮ᱾ ᱛᱚ ᱟᱹᱵᱤᱱ ᱦᱚᱸ ᱥᱩᱴᱤᱝ ᱢᱟᱵᱤᱱ ᱧᱮᱞ ᱠᱮᱜᱼᱟ, ᱮᱱᱠᱷᱟᱱ ᱫᱚ ᱟᱞᱵᱟᱢ ᱟᱨ ᱱᱚᱣᱟ ᱥᱴᱳᱨᱤ ᱵᱷᱤᱛᱤᱨ ᱨᱮ ᱢᱤᱫᱴᱟᱝ ᱠᱚᱢᱯᱮᱭᱟᱨ ᱠᱟᱛᱮ ᱞᱟᱹᱭ ᱵᱤᱱ ᱥᱮ ᱡᱮ ᱚᱠᱟ ᱫᱚ ᱵᱮᱥᱟ, ᱚᱠᱟ ᱫᱚ ᱵᱟᱹᱲᱤᱡᱼᱟ, ᱡᱮ ᱠᱚᱥᱴᱚ ᱚᱠᱟ, ᱟᱞᱜᱟ ᱚᱠᱟ, ᱟᱹᱵᱤᱱ ᱞᱟᱹᱜᱤᱫ ᱛᱮ ᱪᱮᱫ ᱦᱩᱭᱱᱟ? ᱤᱧ ᱞᱟᱹᱜᱤᱫ ᱫᱚ ᱟᱞᱵᱟᱢ ᱜᱮ ᱠᱚᱥᱴᱚ ᱧᱚᱜ ᱜᱮᱭᱟ ᱚᱱᱟ ᱫᱚ᱾ ᱥᱮ ᱚᱱᱟ ᱫᱚ ᱞᱤᱯᱥᱤᱝ ᱠᱚ ᱵᱟᱨ ᱯᱮ ᱡᱮᱠᱷᱟ ᱠᱚ ᱤᱭᱟᱹ ᱦᱚᱪᱚ ᱢᱮᱭᱟ ᱥᱮ, ᱡᱩᱫᱤ ᱵᱟᱢ ᱜᱟᱱ ᱞᱮᱜᱼᱟ ᱟᱨᱦᱚᱸ ᱟᱨ ᱫᱩᱦᱲᱟᱹ ᱜᱮ ᱚᱱᱟ ᱜᱮ ᱫᱩᱥᱨᱟᱹ ᱠᱚ ᱤᱭᱟᱹ ᱦᱚᱪᱚ ᱢᱮᱭᱟ᱾ ᱟᱨ ᱱᱚᱣᱟ ᱫᱚ ᱠᱟᱹᱴᱤᱡ ᱟᱞᱜᱟ ᱧᱚᱜ ᱜᱮᱭᱟ᱾ ᱟᱣᱩᱴ ᱱᱚᱞᱮᱡᱽ ᱦᱚᱸ ᱫᱚᱨᱠᱟᱨ᱾ ᱦᱳᱭ᱾ ᱡᱟᱭᱦᱳᱠ, ᱟᱹᱰᱤ ᱟᱹᱰᱤ ᱥᱟᱨᱦᱟᱣ᱾ ᱡᱟᱭᱦᱳᱠ, ᱟᱞᱵᱟᱢ ᱫᱚ ᱦᱟᱸᱜ ᱠᱚᱥᱴᱚ ᱜᱮᱭᱟ ᱠᱤᱱ ᱞᱟᱹᱭ ᱠᱮᱜᱼᱟ᱾ ᱛᱚ ᱚᱱᱟ ᱠᱟᱛᱷᱟ ᱟᱹᱞᱤᱧ ᱟᱹᱰᱤ ᱜᱟᱱ ᱛᱮᱜᱮ ᱯᱷᱟᱥᱴ ᱠᱟᱛᱷᱟ ᱧᱚᱜ ᱞᱤᱧ ᱞᱟᱹᱭ ᱟᱹᱠᱤᱱ ᱜᱮᱭᱟ ᱡᱮ ᱟᱞᱵᱟᱢ ᱤᱱᱴᱟᱨᱮᱥᱴ ᱵᱤᱱ ᱫᱚᱦᱚᱭᱮᱜᱼᱟ ᱥᱟᱹᱨᱤ, ᱚᱱᱟ ᱫᱚ ᱴᱷᱤᱠ ᱠᱟᱛᱷᱟ᱾ ᱠᱤᱱᱛᱩ ᱢᱤᱫᱴᱟᱝ ᱠᱟᱛᱷᱟ ᱦᱩᱭᱩᱜ ᱠᱟᱱᱟ, ᱥᱴᱳᱨᱤ ᱠᱷᱚᱱ ᱟᱞᱵᱟᱢ ᱫᱚ ᱦᱟᱸᱜ ᱢᱟᱱᱮ ᱠᱚᱥᱴᱚ ᱜᱮᱭᱟ, ᱡᱮ ᱨᱤᱭᱮᱠᱥᱚᱱ ᱮᱢ ᱦᱩᱭᱩᱜᱼᱟ, ᱞᱤᱯᱥᱤᱝ ᱮᱢ ᱦᱩᱭᱩᱜᱼᱟ, ᱯᱩᱨᱟᱹ ᱦᱟᱱᱟ ᱥᱮᱨᱮᱧ ᱥᱟᱞᱟᱜ ᱟᱢᱟᱜ ᱱᱚᱰᱮ ᱢᱮᱥᱟᱜ ᱫᱚᱨᱠᱟᱨ, ᱡᱮ ᱛᱟᱲᱟᱢ ᱨᱮ ᱥᱴᱟᱭᱤᱞ ᱫᱚᱨᱠᱟᱨ, ᱢᱟᱱᱮ ᱟᱹᱰᱤ ᱩᱛᱟᱹᱨ ᱡᱤᱱᱤᱥ ᱛᱟᱦᱮᱱ ᱵᱷᱟᱵᱚ ᱵᱷᱚᱝᱜᱤ ᱡᱚᱛᱚ᱾ ᱦᱳᱭ᱾ ᱛᱚ ᱚᱱᱠᱟ ᱞᱮᱠᱟ ᱤᱫᱤ ᱠᱟᱛᱮ ᱟᱫᱚ ᱟᱹᱞᱤᱧ ᱜᱮᱞᱤᱧ ᱚᱯᱷᱟᱨᱟᱫ ᱠᱤᱱᱟ᱾ ᱟᱞᱵᱟᱢ ᱨᱮ ᱪᱟᱱᱥ ᱮᱢ ᱫᱚ ᱢᱤᱫᱴᱟᱝ ᱥᱟᱫᱷᱟᱨᱚᱱ ᱠᱟᱛᱷᱟ ᱠᱟᱱᱟ᱾ ᱟᱹᱞᱤᱧ ᱴᱷᱮᱱ ᱦᱤᱨᱳᱭᱤᱱ ᱞᱮ ᱵᱤᱫᱟᱹᱭ ᱜᱚᱫ ᱠᱟᱫᱮᱭᱟ, ᱢᱮᱱᱠᱷᱟᱱ ᱫᱚ ᱟᱨ ᱢᱤᱫᱴᱮᱱ ᱦᱟᱱᱛᱮ ᱠᱷᱚᱱ ᱱᱟᱣᱟ ᱦᱤᱨᱳᱭᱤᱱ ᱮ ᱦᱤᱡᱩᱜ ᱠᱟᱱᱟ᱾ ᱧᱮᱞ ᱫᱟᱲᱮᱭᱟᱜ ᱠᱟᱱ ᱜᱮᱭᱟ, ᱫᱟᱜ ᱨᱤᱢᱤᱞ ᱮ ᱥᱟᱡᱟᱣ ᱠᱮᱫ ᱛᱟᱭᱟ᱾ ᱛᱚ ᱚᱲᱟᱜ ᱱᱟᱦᱟᱜ ᱞᱤᱧ ᱪᱟᱞᱟᱣ ᱫᱟᱲᱮᱭᱟᱜ ᱠᱟᱱᱟ ᱥᱮ ᱵᱟᱝ, ᱟᱛᱨᱟ ᱨᱮᱜᱮ ᱱᱟᱦᱟᱜ ᱞᱤᱧ ᱛᱷᱩᱠᱟᱹᱢ ᱫᱚᱦᱚᱜᱼᱟ᱾ ᱢᱟ ᱨᱟᱜᱽ ᱢᱮ, ᱢᱟ ᱨᱟᱜᱽ ᱢᱮ, ᱞᱟᱸᱫᱟᱭᱮᱫ ᱫᱚ ᱤᱧ ᱢᱟ ᱨᱟᱜ ᱤᱧ ᱢᱮᱛᱟᱜ ᱢᱮ, ᱨᱟᱜᱽ ᱢᱮ᱾ ᱢᱟ ᱱᱩᱭ ᱢᱟ ᱠᱚᱢᱮᱰᱤ ᱫᱚ᱾ ᱪᱮᱫ ᱢᱟᱥᱮ? ᱨᱟᱜᱟᱢ ᱪᱮᱫ ᱢᱟᱥᱮ? ᱡᱮ ᱵᱤᱴᱤ ᱱᱩᱱᱟᱹᱜ ᱢᱟᱨᱟᱝ ᱵᱷᱩᱞᱮᱢ ᱠᱟᱹᱢᱤᱭᱟ ᱢᱮᱱᱛᱮ ᱤᱧ ᱫᱚ ᱵᱟᱹᱧ ᱵᱩᱡᱷᱟᱹᱣ ᱞᱮᱜᱼᱟ᱾ ᱤᱱᱟᱹ ᱦᱤᱞᱳᱜ ᱱᱟᱥᱮ ᱩᱰᱤᱡ ᱪᱮᱫ ᱤᱧ ᱢᱮᱱ ᱜᱚᱫᱟᱫ ᱢᱮᱭᱟ ᱢᱮᱱᱛᱮ ᱟᱢ ᱡᱤᱵᱚᱱ ᱨᱮ ᱩᱱᱟᱹᱜ ᱢᱟᱨᱟᱝ ᱱᱤᱥᱯᱚᱛᱤᱢ ᱦᱟᱛᱟᱣᱟ ᱢᱮᱱᱛᱮ ᱵᱟᱹᱧ ᱵᱷᱟᱹᱵᱤ ᱞᱮᱜᱼᱟ᱾ ᱵᱩᱡᱷᱟᱹᱣ? ᱱᱤᱛᱚᱜ ᱫᱚ ᱞᱟᱹᱭᱟᱜ ᱢᱮ, ᱢᱟ ᱨᱟᱜᱽ ᱢᱮ᱾ ᱰᱟᱭᱞᱚᱜ, ᱚᱱᱟ ᱰᱟᱭᱞᱚᱜ᱾ ᱢᱤᱫ ᱫᱤᱱ ᱵᱤᱴᱤ ᱨᱟᱹᱜᱤ ᱟᱹᱲᱤᱥ ᱞᱮᱱᱟᱭ ᱥᱮ, ᱫᱤᱱ ᱦᱟᱸᱜ ᱥᱮᱴᱮᱨᱚᱜᱼᱟ, ᱯᱟᱹᱧᱪᱤ ᱥᱟᱹᱲᱤ ᱠᱷᱟᱹᱛᱤᱨ ᱟᱢᱜᱮ ᱦᱟᱸᱜ ᱢᱤᱫ ᱫᱤᱱ ᱦᱤᱞᱳᱜ ᱮᱢ ᱨᱟᱜᱟ᱾ ᱦᱮᱸ᱾ ᱚᱱᱟ ᱨᱮᱭᱟᱜ ᱜᱮ ᱨᱟᱜᱟ᱾ ᱦᱳᱭ, ᱚᱱᱟ ᱨᱮᱭᱟᱜ ᱜᱮᱢ ᱨᱟᱜᱟ᱾ ᱤᱧ ᱱᱤᱛᱚᱜ ᱛᱟᱨᱯᱚᱨᱮ ᱤᱧᱟᱹᱜ ᱰᱟᱭᱞᱚᱜ ᱟᱨᱦᱚᱸ ᱢᱮᱱᱟᱜᱼᱟ᱾ ᱵᱟ, ᱪᱮᱫᱟᱜ, ᱪᱮᱫ ᱠᱷᱟᱹᱛᱤᱨᱮᱢ ᱨᱟᱜᱮᱜᱼᱟ? ᱵᱟ ᱵᱟᱹᱵᱩ, ᱵᱤᱴᱤ ᱱᱚᱝᱠᱟ ᱱᱚᱝᱠᱟ ᱡᱟᱶᱟᱭᱮᱱᱟ᱾ ᱤᱧ ᱞᱟᱹᱭᱟᱫ ᱢᱮ ᱛᱟᱦᱮᱸᱫ ᱥᱮ ᱵᱟᱝ ᱡᱮ ᱢᱤᱫ ᱫᱤᱱ ᱯᱟᱹᱧᱪᱤ ᱥᱟᱹᱲᱤ ᱠᱷᱟᱹᱛᱤᱨ ᱤᱱᱟᱹ ᱦᱤᱞᱳᱜ ᱟᱡ ᱮ ᱨᱟᱹᱜᱤ ᱟᱹᱲᱤᱥ ᱞᱮᱱᱟ, ᱟᱨ ᱛᱮᱦᱮᱧ ᱧᱮᱞ ᱢᱮ, ᱚᱱᱟ ᱯᱟᱹᱧᱪᱤ ᱥᱟᱹᱲᱤ ᱠᱷᱟᱹᱛᱤᱨ ᱟᱢᱮᱢ ᱨᱟᱜᱮᱜᱼᱟ᱾ ᱟᱢᱮᱢ ᱨᱟᱜᱮᱜᱼᱟ᱾ ᱟᱨᱮ, ᱩᱢᱮᱨ ᱟᱹᱣᱨᱤ ᱦᱩᱭᱩᱜ ᱨᱮ ᱯᱟᱹᱧᱪᱤ ᱥᱟᱹᱲᱤ ᱛᱮ ᱵᱟᱸᱫᱮ ᱞᱮᱠᱷᱟᱱ ᱩᱱᱤᱭᱟᱜ ᱡᱩᱣᱟᱹᱱ ᱧᱮᱞᱛᱮ ᱠᱚᱲᱟ ᱠᱚ ᱞᱚᱵᱷᱟᱵ ᱜᱮᱭᱟ᱾ ᱟᱨ ᱦᱟᱹᱱᱤ ᱱᱟᱹᱭ ᱠᱚᱲᱟ ᱵᱟᱭ ᱵᱷᱩᱞᱟᱹᱣᱮᱭᱟ ᱢᱮᱱᱛᱮ ᱫᱚ ᱟᱫᱚ ᱪᱮᱫ? ᱠᱟᱛᱷᱟ ᱫᱚ ᱵᱟᱝ ᱠᱟᱱᱟ᱾ ᱴᱷᱤᱠᱟᱹ ᱜᱮᱭᱟ ᱥᱮ ᱵᱟᱝ? ᱜᱮᱭᱟ᱾ ᱢᱟ ᱨᱟᱜᱽ ᱢᱮ᱾ ᱨᱤᱭᱮᱞᱤᱴᱤ ᱩᱰᱩᱠ ᱦᱚᱪᱚᱭ ᱛᱟᱢ ᱯᱩᱨᱟᱹ ᱡᱮᱢᱛᱤᱠᱟ ᱢᱤᱫ ᱡᱮᱠᱷᱟ ᱨᱮᱜᱮ ᱵᱚ ᱦᱟᱛᱟᱣ ᱜᱚᱫ ᱠᱟᱢᱟ᱾ ᱡᱮᱢᱛᱤ ᱠᱟ ᱧᱩᱛᱩᱢ ᱨᱟᱠᱟᱵ ᱩᱛᱟᱹᱨᱚᱜ ᱛᱟᱢᱟ, ᱦᱮᱸ, ᱤᱭᱩᱴᱩᱵᱽ ᱨᱮ ᱴᱨᱮᱱᱰᱤᱝ ᱨᱮ ᱪᱟᱞᱟᱜ ᱛᱟᱢᱟ, ᱵᱮᱥ ᱪᱚᱨᱚᱠ ᱡᱩᱫᱤᱢ ᱠᱚᱨᱟᱣ ᱠᱷᱟᱱ᱾ ᱵᱟᱝᱟ, ᱟᱫᱚ ᱛᱤᱸᱜᱩ ᱠᱟᱛᱮ ᱜᱮ ᱫᱟᱜᱟ᱾ ᱵᱟᱝ᱾ ᱪᱮᱫ ᱠᱟᱛᱷᱟᱧ ᱢᱮᱛᱟᱫ ᱢᱮ ᱞᱮᱠᱟ, ᱟᱢ ᱫᱚ ᱩᱱᱟᱹᱜ ᱡᱩᱫᱤᱢ ᱟᱹᱲᱤᱥ ᱥᱮᱨᱮᱧ ᱮᱱᱟ, ᱟᱹᱞᱤᱧ ᱟᱢ ᱫᱟᱫᱟ ᱟᱨ ᱤᱧ ᱵᱟᱹᱜᱤ ᱦᱚᱴᱚ ᱠᱟᱛᱮᱢ ᱡᱟᱶᱟᱭ ᱥᱮᱨᱮᱧ ᱮᱱᱟ᱾ ᱱᱤᱛᱚᱜ ᱫᱚ ᱪᱮᱫ ᱞᱤᱧ ᱪᱤᱠᱟᱹᱭᱟ ᱵᱤᱴᱤ? ᱪᱮᱫ ᱞᱤᱧ ᱪᱤᱠᱟᱹᱭᱟ? ᱨᱟᱵᱟᱝ ᱨᱟᱵᱟᱝ ᱵᱩᱡᱷᱟᱹᱜ ᱠᱟᱱᱟ, ᱦᱚᱨᱚᱜ ᱦᱩᱭᱱᱟ ᱠᱳᱴ, ᱚᱱᱟ ᱥᱟᱶ ᱥᱟᱶᱛᱮ ᱡᱟᱠᱮᱴ, ᱚᱱᱟ ᱥᱟᱶ ᱥᱟᱶᱛᱮ ᱥᱩᱭᱮᱴᱟᱨ᱾ ᱟᱨ ᱫᱮᱞᱟ ᱵᱚ ᱞᱟᱦᱟ ᱪᱟᱞᱟᱣ ᱞᱮᱱ ᱜᱮ ᱚᱲᱟᱜ ᱥᱮᱫ ᱜᱮ᱾ ᱟᱨ ᱛᱮᱦᱮᱧᱟᱜ ᱥᱩᱴᱤᱝ ᱫᱚ ᱵᱮᱥ ᱞᱮᱠᱟ ᱜᱮ ᱦᱩᱭ ᱜᱚᱫ ᱟᱠᱟᱱᱟ᱾ ᱟᱨ ᱚᱱᱟ ᱥᱟᱶ ᱥᱟᱶᱛᱮ ᱛᱟᱹᱨᱩᱵ ᱮ ᱦᱮᱡ ᱞᱮᱱᱟ, ᱟᱡᱤᱡ ᱪᱤᱞᱤ, ᱟᱡᱤᱡ ᱦᱳᱭ, ᱢᱟᱱᱮ ᱥᱟᱹᱨᱤ ᱥᱟᱹᱨᱤ ᱛᱟᱹᱨᱩᱵ ᱫᱚ ᱵᱟᱝᱟ, ᱦᱚᱲ ᱛᱟᱹᱨᱩᱵ᱾ ᱦᱳᱭ, ᱥᱟᱹᱨᱤ ᱥᱟᱹᱨᱤ ᱛᱟᱹᱨᱩᱵ ᱫᱚ ᱵᱟᱝ ᱠᱟᱱᱟ, ᱦᱚᱲ ᱛᱟᱹᱨᱩᱵ ᱠᱟᱱᱟᱭ᱾ ᱱᱟᱣᱟ ᱜᱮ ᱠᱟᱴᱟᱣ ᱟᱠᱟᱱᱟᱭ᱾ ᱱᱟᱣᱟ ᱜᱮ ᱠᱟᱴᱟᱣ ᱟᱠᱟᱱᱟᱭ᱾ ᱥᱳ ᱜᱟᱭᱡ, ᱱᱤᱛᱚᱜ ᱞᱤᱧ ᱦᱤᱡᱩᱜ ᱠᱟᱱ ᱛᱟᱦᱮᱱ ᱱᱚᱣᱟ ᱥᱩᱴᱤᱝ ᱪᱟᱵᱟ ᱠᱟᱛᱮᱫ, ᱛᱚ ᱥᱚᱞᱚᱠ ᱫᱷᱟᱨᱮ ᱢᱤᱫᱴᱤᱡ ᱴᱨᱟᱠᱴᱚᱨ ᱞᱤᱧ ᱧᱟᱢ ᱠᱮᱜᱼᱟ, ᱢᱮᱱᱠᱷᱟᱱ ᱫᱚ ᱱᱚᱣᱟ ᱨᱮᱭᱟᱜ ᱪᱟᱠᱟ ᱵᱟᱹᱪᱩᱜ ᱟᱹᱱᱤᱡ᱾ ᱟᱨ ᱱᱚᱣᱟ ᱫᱚ ᱯᱟᱠᱟᱯᱟᱠᱤ ᱥᱚᱠᱚᱛ ᱡᱤᱞᱤᱧ ᱠᱷᱚᱱ ᱜᱮ ᱵᱨᱮᱠ ᱠᱟᱛᱮᱫ ᱟᱹᱜᱩ ᱟᱠᱟᱫᱼᱟᱭ᱾ ᱛᱚ ᱥᱟᱭᱤᱰ ᱨᱮ ᱢᱤᱫ ᱫᱷᱟᱨᱮ ᱤᱫᱤ ᱠᱟᱛᱮᱫ ᱪᱟᱠᱟ ᱨᱮᱭᱟᱜ ᱚᱱᱟ ᱱᱚᱴ ᱵᱚᱞᱴᱩ ᱚᱪᱚᱜ ᱮᱱᱟ, ᱚᱱᱟᱛᱮ ᱢᱤᱫ ᱫᱷᱟᱨᱮ ᱠᱚ ᱛᱤᱸᱜᱩ ᱜᱤᱰᱤ ᱦᱚᱴᱚ ᱟᱠᱟᱫ ᱛᱮᱠᱚ ᱪᱟᱠᱟ ᱛᱮᱫ ᱠᱚ ᱡᱚᱛᱨᱟ ᱠᱚ ᱤᱫᱤ ᱟᱠᱟᱫᱼᱟ᱾ ᱛᱮᱦᱮᱧᱟᱜ ᱵᱷᱤᱰᱤᱭᱳ ᱡᱩᱫᱤ ᱯᱮ ᱠᱩᱥᱤ ᱟᱠᱟᱫᱼᱟ, ᱞᱟᱭᱤᱠ ᱯᱮ, ᱥᱮᱭᱟᱨ ᱯᱮ ᱟᱨ ᱚᱱᱟ ᱥᱟᱶ ᱥᱟᱶᱛᱮ ᱥᱟᱵᱥᱠᱨᱟᱭᱤᱵ ᱛᱚᱨᱟᱭ ᱯᱮ ᱱᱚᱣᱟ ᱪᱮᱱᱮᱞ᱾ ᱛᱚ ᱛᱮᱦᱮᱧ ᱞᱟᱹᱜᱤᱫ ᱫᱚ ᱱᱚᱰᱮ ᱜᱤᱧ ᱠᱮᱪᱮᱫ ᱠᱮᱫ᱾ ᱤᱧ ᱜᱮ ᱟᱯᱮ ᱫᱚᱥ ᱜᱚᱬᱮᱥ ᱦᱮᱢᱵᱨᱚᱢ, ᱥᱟᱱᱟᱢ ᱠᱚ ᱤᱧ ᱯᱟᱦᱴᱟ ᱥᱮᱱ ᱠᱷᱚᱱ ᱜᱚᱰ ᱡᱚᱦᱟᱨ᱾